ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ 8ᱴᱟ ᱵᱟᱡᱟᱜ ᱠᱟᱱᱟ, 8ᱴᱟ ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱛᱚ ᱠᱟᱹᱴᱤᱡ ᱢᱟᱨᱠᱮᱴ ᱪᱟᱞᱟᱜ ᱦᱩᱭᱩᱜ ᱞᱟᱹᱜᱤᱫᱼᱟ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱵᱟᱹᱵᱩ ᱡᱩᱛᱟᱹ ᱦᱚᱨᱚᱜ ᱮᱫᱟ ᱟᱨ ᱟᱹᱞᱤᱧ ᱮᱠᱞᱟ ᱜᱮ ᱢᱮᱱᱟᱜ ᱞᱤᱧᱟ, ᱵᱟᱹᱵᱩ ᱛᱟᱹᱞᱤᱧ᱾ ᱦᱮᱸ ᱵᱮᱴᱟ, ᱦᱚᱨᱚᱜ ᱦᱩᱭ ᱞᱮᱱᱟ᱾ ᱟᱨ ᱮᱱᱟᱝ ᱫᱚ ᱥᱮᱛᱟᱜ ᱟᱨ ᱥᱮᱛᱟᱜ ᱯᱩᱨᱟᱹ ᱠᱩᱣᱟᱹᱥᱟ ᱞᱮᱫᱟ, ᱪᱮᱫ ᱦᱚᱸ ᱵᱟᱭ ᱧᱟᱢᱚᱜ ᱠᱟᱱ ᱛᱟᱦᱮᱸᱜᱼᱟ᱾ ᱱᱚᱜᱼᱚᱭ ᱱᱤᱛᱚᱜ 8ᱴᱟ ᱵᱟᱡᱟᱜ ᱠᱟᱱᱟ, ᱠᱟᱹᱴᱤᱡ ᱠᱟᱹᱴᱤᱡ ᱢᱟᱨᱥᱟᱞ ᱟᱹᱜᱩᱭᱮᱫᱟ᱾ ᱫᱚᱢᱮ ᱠᱩᱣᱟᱹᱥᱟᱭᱮᱫᱟ ᱱᱤᱭᱟᱹ ᱠᱚᱴᱟ ᱫᱤᱱ, ᱠᱚᱴᱷᱤᱱ ᱠᱩᱣᱟᱹᱥᱟ, ᱢᱟᱱᱮ ᱥᱩᱨ ᱨᱮ ᱱᱚᱰᱮ ᱟᱨ ᱚᱸᱰᱮᱢ ᱛᱟᱦᱮᱱᱟ, ᱪᱮᱫ ᱦᱚᱸ ᱵᱟᱝ ᱧᱟᱢᱚᱜ ᱠᱟᱱᱟ, ᱚᱱᱠᱟ ᱠᱩᱣᱟᱹᱥᱟ᱾ ᱛᱚᱵᱩ ᱱᱤᱛᱚᱜ ᱦᱚᱸ ᱟᱹᱣᱨᱤ ᱯᱚᱨᱤᱥᱠᱟᱨ ᱩᱛᱟᱹᱨᱚᱜᱼᱟ᱾ ᱟᱨ ᱱᱚᱜᱼᱚᱭ ᱧᱮᱞ ᱯᱮ, ᱤᱧᱟᱹᱜ ᱞᱩᱴᱤ ᱨᱮ, ᱱᱚᱜᱼᱚᱭ ᱞᱩᱴᱤ ᱨᱮ ᱧᱮᱞ ᱯᱮ ᱪᱮᱫ ᱪᱚ ᱨᱟᱠᱟᱵ ᱠᱟᱣᱫᱤᱧᱟ, ᱯᱷᱩᱞᱟᱹᱣ ᱟᱠᱟᱱ ᱛᱤᱧᱟ᱾ ᱪᱤᱠᱟᱹᱛᱮ ᱢᱟ? ᱪᱤᱠᱟᱹᱛᱮ ᱪᱚ ᱤᱧ ᱵᱟᱹᱧ ᱵᱩᱡᱽ ᱫᱟᱲᱮ ᱠᱟᱫᱟ ᱪᱮᱫ ᱡᱮ ᱱᱚᱰᱮ ᱨᱟᱠᱟᱵ ᱠᱟᱣᱫᱤᱧᱟ ᱯᱷᱚᱲᱟ ᱞᱮᱠᱟ᱾ ᱡᱟᱹᱱᱩᱢ ᱡᱚᱢ ᱛᱮ᱾ ᱡᱟᱹᱱᱩᱢ ᱡᱚᱢ ᱛᱮ, ᱡᱟᱹᱱᱩᱢ ᱜᱮ ᱵᱟᱹᱧ ᱡᱚᱢ ᱟᱠᱟᱫᱼᱟ, ᱡᱟᱹᱱᱩᱢ ᱜᱮ ᱵᱟᱹᱧ ᱡᱚᱢ ᱟᱠᱟᱫᱼᱟ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ, ᱵᱟᱡᱟᱨ ᱟᱹᱜᱩ ᱦᱩᱭ ᱞᱮᱱ ᱜᱮ᱾ ᱪᱚ᱾ ᱡᱟᱹᱱᱩᱢ ᱵᱮᱞᱮ ᱡᱚᱢᱟ᱾ ᱵᱟᱡᱟᱨ ᱠᱷᱚᱱᱟᱜ ᱞᱤᱧ ᱨᱩᱣᱟᱹᱲ ᱠᱟᱱᱟ᱾ ᱦᱟᱹᱠᱩ ᱞᱤᱧ ᱦᱟᱛᱟᱣ ᱠᱮᱫ ᱠᱚᱣᱟ ᱛᱮᱦᱮᱧ ᱫᱚ᱾ ᱜᱟᱯᱟ ᱫᱚ ᱥᱚᱨᱚᱥᱚᱛᱤ ᱯᱩᱡᱟᱹ, ᱜᱟᱯᱟ ᱫᱚ ᱡᱟᱦᱟᱱᱟᱜ ᱜᱮ ᱦᱟᱸᱜ ᱧᱮᱞ ᱦᱩᱭᱩᱜᱼᱟ᱾ ᱛᱮᱦᱮᱧ ᱫᱚ ᱦᱟᱹᱠᱩ ᱦᱟᱛᱟᱣ ᱦᱩᱭ ᱠᱟᱱᱟ᱾ ᱵᱟᱹᱵᱩ ᱟᱡ ᱵᱟᱵᱟ ᱞᱟᱹᱭ ᱠᱮᱫᱟᱭ, "ᱦᱟᱹᱠᱩ ᱠᱤᱨᱤᱧ ᱫᱚᱦᱚ ᱠᱟᱠᱚ ᱵᱤᱱ, ᱩᱱᱤ ᱵᱟᱹᱱᱩᱜ ᱮᱭᱟᱭ᱾" ᱛᱚ ᱴᱷᱤᱠ ᱜᱮᱭᱟ, ᱚᱲᱟᱜ ᱞᱤᱧ ᱪᱟᱞᱟᱣ ᱞᱮᱱ ᱜᱮ᱾ ᱛᱮᱦᱮᱧ ᱫᱚ ᱪᱷᱩᱴᱤ ᱜᱮᱛᱮ ᱚᱱᱟ ᱠᱷᱟᱹᱛᱤᱨ ᱱᱤᱭᱟᱹ ᱡᱟᱞᱟ ᱥᱟᱦᱟᱱ ᱛᱮᱜᱮ ᱫᱟᱠᱟᱭ ᱦᱩᱭᱩᱜᱼᱟ᱾ ᱛᱚᱨᱚᱡ ᱤᱧ ᱞᱟᱜᱟᱣ ᱠᱟᱫᱟ, ᱮᱸᱰᱮᱠᱷᱟᱱ ᱵᱟᱝ ᱠᱩᱭᱟᱹᱜ ᱛᱤᱧᱟᱹ᱾ ᱛᱚ ᱞᱚᱜᱚᱱ ᱪᱷᱟᱲᱟᱜᱼᱟ, ᱠᱩᱭᱟᱹ ᱫᱚ ᱠᱩᱭᱟᱹᱜᱼᱟ, ᱞᱚᱜᱚᱱ ᱪᱷᱟᱲᱟᱜᱼᱟ, ᱵᱟᱠᱷᱟᱱ ᱫᱚ ᱜᱚᱴᱟ ᱴᱩᱠᱩᱡ ᱠᱩᱭᱟᱹ ᱠᱚᱜᱼᱟ᱾ ᱪᱮᱫ ᱞᱮᱠᱟ ᱠᱟᱛᱮ ᱫᱷᱚᱨᱟᱣ ᱠᱮᱫᱟᱭ? ᱱᱩᱠᱩ ᱠᱟᱛᱞᱟ ᱦᱟᱹᱠᱩ ᱦᱟᱛᱟᱣ ᱟᱹᱜᱩ ᱠᱟᱜ ᱠᱚᱣᱟᱹᱧ ᱟᱨ ᱥᱟᱥᱟᱝ ᱵᱩᱞᱩᱝ ᱢᱟᱠᱷᱟᱣ ᱠᱟᱛᱮ ᱤᱧ ᱫᱚᱦᱚ ᱟᱠᱟᱫ ᱠᱚᱣᱟ᱾ ᱱᱩᱠᱩ ᱜᱮ ᱱᱤᱛᱚᱜ ᱤᱧ ᱵᱷᱟᱹᱡᱤ ᱠᱚ ᱞᱟᱹᱜᱤᱫᱼᱟ᱾ ᱫᱟᱠᱟ ᱫᱚᱧ ᱪᱚᱸᱫᱟ ᱟᱠᱟᱫᱼᱟ ᱪᱩᱞᱦᱟᱹ ᱨᱮ ᱥᱟᱦᱟᱱ ᱛᱮ᱾ ᱱᱚᱜᱼᱚᱭ ᱠᱟᱛᱞᱟ ᱢᱟᱪᱷᱮᱨ ᱡᱷᱳᱞ ᱤᱥᱤᱱ ᱦᱩᱭ ᱠᱟᱱᱟ᱾ ᱧᱮᱞ ᱯᱮ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱛᱚ ᱤᱥᱤᱱ ᱦᱩᱭᱱᱟ, ᱵᱟᱹᱵᱩ ᱫᱚ ᱡᱚᱢ ᱠᱟᱛᱮ ᱪᱟᱞᱟᱣᱱᱟ, ᱩᱱᱤ ᱫᱚ ᱵᱷᱟᱡᱟᱧ ᱫᱚᱦᱚ ᱟᱫᱮ ᱛᱟᱦᱮᱸᱜᱼᱟ᱾ ᱛᱚ ᱤᱧ ᱦᱚᱧ ᱛᱩᱯᱩ ᱜᱚᱫ ᱞᱮᱱ ᱜᱮ, ᱴᱷᱤᱠ ᱜᱮᱭᱟ, ᱛᱩᱯᱩ ᱦᱩᱭ ᱞᱮᱱ ᱜᱮ᱾ ᱱᱚᱜᱼᱚᱭ ᱛᱩᱯᱩ ᱦᱩᱭᱮᱱ ᱛᱤᱧᱟᱹ, ᱱᱤᱛᱚᱜ 12:30 ᱵᱟᱡᱟᱜ ᱠᱟᱱᱟ ᱟᱨ ᱫᱟᱠᱟᱧ ᱡᱚᱢᱟ᱾ ᱟᱨ ᱵᱟᱹᱵᱩ ᱟᱡ ᱵᱟᱵᱟ ᱦᱤᱡᱩᱜ ᱠᱟᱱᱟᱭ, ᱯᱷᱳᱱ ᱞᱮᱫᱟᱭ, ᱩᱱᱤ ᱡᱷᱟᱲᱜᱨᱟᱢ ᱨᱮ ᱟᱬᱜᱚ ᱠᱟᱱᱟᱭ, 12:30 ᱨᱮ ᱚᱸᱰᱮ ᱞᱳᱠᱟᱞ ᱢᱮᱱᱟᱜᱼᱟ ᱜᱤᱫᱽᱨᱟᱹ ᱦᱤᱡᱩᱜ, ᱛᱚ ᱛᱤᱱᱟᱹᱜ ᱞᱮᱴᱚᱜ ᱠᱟᱱᱟ ᱦᱟᱸᱜ᱾ ᱛᱚ ᱤᱧ ᱫᱚ ᱡᱚᱢ ᱦᱟᱛᱟᱲ ᱞᱮᱜᱤᱧ ᱫᱟᱠᱟ, ᱟᱨ ᱵᱟᱹᱵᱩ ᱦᱚᱸ ᱯᱟᱲᱦᱟᱜ ᱮ ᱪᱟᱞᱟᱣ ᱠᱟᱱᱟ᱾ ᱴᱷᱤᱠ ᱜᱮᱭᱟ, ᱫᱟᱠᱟᱧ ᱡᱚᱢ ᱞᱮᱜᱮ, ᱟᱨᱦᱚᱸ ᱵᱚᱱ ᱧᱟᱯᱟᱢᱟ ᱟᱯᱮ ᱥᱟᱞᱟᱜ᱾ ᱱᱩᱭ ᱦᱮᱡ ᱠᱟᱛᱮ ᱛᱩᱯᱩ ᱥᱟᱯᱷᱟᱭᱮᱱᱟᱭ, ᱫᱟᱠᱟᱭ ᱡᱚᱢ ᱫᱟᱭ᱾ ᱛᱚ ᱪᱮᱫᱟᱜ ᱥᱮ ᱩᱱᱤ ᱫᱚ ᱱᱤᱛᱚᱜ ᱫᱚ ᱵᱟᱭ ᱠᱚᱭᱚᱜᱟ, ᱫᱚᱢᱮ ᱨᱮᱸᱜᱮᱡ ᱟᱹᱜᱩ ᱠᱟᱫᱮᱭᱟ᱾ ᱛᱚ ᱥᱮᱛᱟᱜ ᱠᱷᱚᱱᱟᱜ ᱡᱚᱢ ᱨᱮᱱᱟᱜ ᱴᱟᱭᱤᱢ ᱜᱮ ᱵᱟᱭ ᱧᱟᱢ ᱠᱟᱫᱟ, ᱜᱟᱹᱰᱤ ᱨᱮ ᱟᱨ ᱜᱟᱹᱰᱤ ᱨᱮᱜᱮ ᱛᱟᱦᱮᱸ ᱠᱟᱱᱟᱭ᱾ ᱛᱚ ᱥᱮᱨᱚᱠᱚᱢ ᱡᱮ ᱪᱮᱫ ᱡᱚᱢᱟᱭ ᱚᱱᱟ ᱨᱮᱱᱟᱜ ᱴᱟᱭᱤᱢ ᱦᱚᱸ ᱵᱟᱝ ᱛᱟᱦᱮᱸ ᱠᱟᱱ ᱛᱟᱭᱟ, ᱱᱟᱥᱛᱟ ᱨᱮᱱᱟᱜ ᱦᱚᱸ᱾ ᱫᱚᱢᱮ ᱨᱮᱸᱜᱮᱡ ᱟᱹᱜᱩ ᱠᱟᱫᱮᱭᱟ, ᱩᱱᱤ ᱫᱚ ᱡᱚᱢ ᱫᱟᱭ, ᱩᱱᱤ ᱫᱚ ᱡᱚᱢ ᱦᱚᱪᱚᱱᱤᱡ ᱟᱭ, ᱴᱷᱤᱠ ᱜᱮᱭᱟ᱾ ᱛᱚ ᱟᱹᱞᱤᱧᱟᱜ ᱫᱚ ᱫᱟᱠᱟ ᱡᱚᱢ ᱦᱩᱭ ᱠᱟᱱ ᱛᱟᱹᱞᱤᱧᱟ, ᱵᱟᱹᱵᱩ ᱛᱟᱹᱞᱤᱧᱟᱜ ᱫᱚ᱾ ᱟᱨ ᱱᱚᱜᱼᱚᱭ ᱱᱚᱸᱰᱮ ᱪᱮᱫ ᱡᱮ ᱚᱢᱚᱱ ᱠᱟᱣᱫᱤᱧᱟ, ᱯᱩᱨᱟᱹ ᱯᱷᱩᱞᱟᱹᱣ ᱠᱟᱱ ᱛᱤᱧᱟ᱾ ᱤᱭᱟᱹ ᱫᱚᱢᱮ ᱦᱟᱹᱥᱩᱭᱮᱫ ᱢᱮᱭᱟ? ᱵᱟᱹᱵᱩ ᱞᱟᱹᱭᱫᱟᱭ ᱦᱟᱹᱥᱩᱭᱮᱫ ᱢᱮᱭᱟ᱾ ᱛᱚ ᱯᱷᱩᱞᱟᱹᱣ ᱠᱟᱱ ᱛᱤᱧᱟ ᱯᱩᱨᱟᱹ ᱱᱚᱸᱰᱮ᱾ ᱫᱚᱢᱮ ᱦᱟᱹᱥᱩ ᱢᱮᱭᱟ? ᱴᱷᱤᱠ ᱜᱮᱭᱟ, ᱱᱩᱭ ᱦᱚᱸ ᱫᱟᱠᱟᱭ ᱡᱚᱢ ᱞᱮᱜᱮ, ᱛᱚ ᱠᱟᱹᱴᱤᱡ ᱨᱮᱥᱴ ᱦᱩᱭ ᱞᱮᱱ ᱜᱮ, ᱫᱷᱤᱱᱟᱹᱝ ᱥᱮ ᱠᱟᱹᱴᱤᱡ ᱵᱟᱡᱟᱨᱤᱧ ᱪᱟᱞᱟᱜᱼᱟ ᱦᱟᱸᱜ᱾ ᱛᱚ ᱜᱟᱯᱟ ᱦᱟᱸᱜ ᱯᱩᱡᱟᱹ ᱢᱮᱱᱟᱜᱼᱟ ᱥᱮ, ᱠᱟᱹᱴᱤᱡ ᱡᱟᱦᱟᱱᱟᱜ ᱠᱚᱜᱮ ᱦᱟᱛᱟᱣ ᱟᱹᱜᱩ ᱡᱚᱝ ᱦᱩᱭᱩᱜᱼᱟ᱾ ᱛᱚ ᱱᱤᱛᱚᱜ ᱫᱚ ᱠᱟᱹᱴᱤᱡ ᱨᱮᱥᱴ ᱦᱩᱭ ᱞᱮᱱ ᱜᱮ, ᱛᱚ ᱫᱷᱤᱱᱟᱹᱝ ᱵᱚᱱ ᱧᱟᱯᱟᱢᱟ ᱛᱟᱨᱟᱥᱤᱧ᱾ ᱥᱟᱹᱜᱩᱱ ᱛᱟᱨᱟᱥᱤᱧ ᱥᱟᱱᱟᱢ ᱜᱟᱛᱮ ᱠᱚ᱾ ᱛᱚ ᱱᱚᱜᱼᱚᱭ 5:30 ᱵᱟᱡᱟᱜ ᱠᱟᱱᱟ, ᱤᱧ ᱵᱟᱡᱟᱨᱤᱧ ᱪᱟᱞᱟᱜ ᱠᱟᱱᱟ᱾ ᱮᱱᱟᱝ ᱤᱧ ᱢᱮᱛᱟᱫ ᱯᱮ ᱛᱟᱦᱮᱸ ᱥᱮ ᱵᱟᱡᱟᱨᱤᱧ ᱪᱟᱞᱟᱜᱼᱟ, ᱜᱟᱯᱟ ᱥᱚᱨᱚᱥᱚᱛᱤ ᱯᱩᱡᱟᱹ, ᱛᱚ ᱠᱟᱹᱴᱤᱡ ᱡᱟᱦᱟᱱᱟᱜ ᱜᱮ ᱦᱟᱛᱟᱣ ᱦᱩᱭᱩᱜᱼᱟ᱾ ᱧᱮᱞᱤᱧ ᱡᱟᱦᱟᱱᱟᱜ ᱠᱚ ᱚᱱᱠᱟ ᱦᱟᱛᱟᱣᱤᱧ ᱥᱟᱡᱟᱣ ᱡᱤᱱᱤᱥ, ᱢᱟᱱᱮ ᱞᱩᱛᱩᱨ ᱨᱮᱱᱟᱜ ᱫᱚ ᱧᱮᱞ ᱠᱟᱜ ᱜᱮᱭᱟ ᱯᱮ ᱞᱟᱦᱟ ᱨᱮᱱᱟᱜ ᱵᱷᱤᱰᱤᱭᱳ ᱨᱮ᱾ ᱛᱚ ᱪᱩᱲᱤ ᱦᱟᱛᱟᱣ ᱞᱟᱹᱜᱤᱫ ᱪᱩᱲᱤ ᱵᱟᱹᱱᱩᱜ ᱛᱤᱧᱟᱹ, ᱫᱮᱠᱷᱟ ᱡᱟᱠ ᱡᱩᱫᱤ ᱠᱩᱥᱤᱭᱟᱜ ᱤᱧ ᱚᱱᱠᱟᱱᱟᱜ ᱡᱩᱫᱤ ᱧᱟᱢ ᱠᱷᱟᱱ ᱛᱚ ᱴᱷᱤᱠ ᱜᱮᱭᱟ, ᱪᱟᱞᱟᱣ ᱞᱮᱱ ᱜᱤᱧ᱾ ᱟᱨ ᱵᱟᱹᱵᱩ ᱟᱡ ᱵᱟᱵᱟ ᱦᱮᱡ ᱮᱱᱟᱭ, ᱛᱚ ᱵᱟᱹᱵᱩ ᱫᱚ ᱜᱤᱛᱤᱡ ᱠᱟᱱᱟᱭ, ᱵᱟᱹᱵᱩ ᱫᱚ ᱜᱤᱛᱤᱡ ᱠᱟᱱᱟᱭ ᱟᱡ ᱵᱟᱵᱟ ᱥᱟᱞᱟᱜ᱾ ᱤᱧ ᱪᱚᱴ ᱢᱮᱱᱛᱮᱧ ᱪᱟᱞᱟᱜᱼᱟ, ᱪᱚᱴ ᱢᱮᱱᱛᱮᱧ ᱦᱤᱡᱩᱜᱼᱟ ᱞᱚᱜᱚᱱ ᱜᱮ ᱦᱟᱛᱟᱣ ᱠᱟᱛᱮ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱟᱨ ᱢᱩᱫᱤ ᱠᱷᱟᱱᱟ ᱨᱮᱱᱟᱜ ᱠᱤᱪᱷᱩ ᱵᱟᱡᱟᱨ ᱵᱟᱹᱠᱤ ᱢᱮᱱᱟᱜᱼᱟ, ᱪᱟᱵᱟ ᱟᱠᱟᱱ ᱛᱟᱞᱮᱭᱟ, ᱚᱱᱟ ᱠᱚ ᱠᱟᱹᱴᱤᱡ ᱤᱧ ᱵᱟᱡᱟᱨ ᱛᱟᱨᱟᱭᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ ᱵᱟᱡᱟᱨ᱾ 12:20 ᱵᱟᱡᱟᱜ ᱠᱟᱱᱟ, ᱵᱟᱡᱟᱨ ᱠᱷᱚᱱᱤᱧ ᱨᱩᱣᱟᱹᱲ ᱦᱮᱡ ᱮᱱᱟ᱾ ᱟᱨ ᱛᱮᱦᱮᱧ ᱢᱟᱱᱮ ᱵᱟᱡᱟᱨ ᱠᱚ ᱮᱛᱚ ᱵᱮᱥᱤ ᱵᱷᱤᱲᱟ ᱥᱮ, ᱫᱚᱢᱮ ᱡᱷᱚᱛᱚ ᱫᱚᱠᱟᱱ ᱜᱮ ᱯᱨᱚᱪᱩᱨ ᱵᱷᱤᱲ᱾ ᱛᱚ ᱵᱮᱥᱤ ᱠᱤᱪᱷᱩ ᱪᱮᱫ ᱦᱚᱸ ᱵᱟᱹᱧ ᱦᱟᱛᱟᱣ ᱠᱟᱫᱟ, ᱢᱩᱫᱤ ᱠᱷᱟᱱᱟ ᱠᱤᱪᱷᱩ, ᱵᱮᱥᱤ ᱠᱤᱪᱷᱩ ᱫᱚ ᱪᱮᱫ ᱦᱚᱸ ᱵᱟᱹᱧ ᱦᱟᱛᱟᱣ ᱠᱟᱫᱟ, ᱢᱩᱫᱤ ᱠᱷᱟᱱᱟ ᱨᱮᱱᱟᱜ ᱠᱤᱪᱷᱩ ᱵᱟᱡᱟᱨ ᱛᱟᱦᱮᱸ ᱠᱟᱱᱟ ᱟᱨ ᱪᱩᱲᱤᱧ ᱦᱟᱛᱟᱣ ᱠᱟᱫᱟ, ᱥᱮᱴ ᱪᱩᱲᱤ ᱵᱟᱝ ᱛᱟᱦᱮᱸ ᱠᱟᱱ ᱛᱤᱧᱟᱹ, ᱛᱚ ᱚᱱᱟᱜᱤᱧ ᱦᱟᱛᱟᱣ ᱠᱮᱫᱟ ᱡᱟᱦᱟᱸ ᱞᱮᱠᱟᱱᱟᱜ᱾ ᱛᱚ ᱜᱟᱯᱟ ᱦᱟᱸᱜ ᱩᱰᱩᱝᱚᱜ ᱦᱩᱭᱩᱜᱼᱟ, ᱛᱚ ᱵᱟᱹᱵᱩ ᱛᱟᱠᱚ ᱥᱠᱩᱞ, ᱩᱱᱠᱩ ᱤᱫᱤ ᱠᱚ ᱦᱩᱭᱩᱜᱼᱟ ᱟᱨ ᱱᱚᱣᱟ ᱜᱮ ᱫᱤᱱ ᱨᱮᱜᱮ ᱥᱠᱩᱞ ᱠᱚᱨᱮ ᱠᱟᱹᱴᱤᱡ ᱪᱟᱞᱟᱜ ᱦᱩᱭᱩᱜᱼᱟ, ᱫᱟᱬᱟᱱ ᱵᱟᱲᱟᱭ ᱦᱩᱭᱩᱜᱼᱟ᱾ ᱟᱨ ᱱᱚᱜᱼᱚᱭ ᱪᱟᱧ ᱟᱹᱜᱩ ᱟᱠᱟᱫ ᱞᱮᱭᱟ, ᱛᱚ ᱱᱩᱠᱤᱱ ᱫᱚᱠᱤᱱ ᱟᱨᱟᱢᱵᱚ ᱟᱠᱟᱫ ᱛᱟᱹᱠᱤᱱᱟ ᱧᱩ, ᱟᱨ ᱤᱧ ᱫᱚ ᱟᱹᱣᱨᱤᱧ ᱧᱩᱭᱟ᱾ ᱢᱟᱱᱮ ᱟᱹᱜᱩ ᱛᱚᱨᱟ ᱞᱮᱫ ᱤᱧ ᱯᱟᱯᱲᱤ, ᱢᱟᱱᱮ ᱮᱛᱚ ᱡᱷᱟᱞ ᱠᱟᱫᱟ, ᱮᱛᱚ ᱡᱷᱟᱞ ᱠᱟᱫᱟ, ᱱᱤᱛᱚᱜ ᱦᱚᱸ ᱯᱩᱨᱟᱹ ᱡᱷᱟᱞ ᱢᱮᱱᱟᱜ ᱛᱤᱧ ᱜᱮᱭᱟ᱾ ᱮᱢᱱᱤ ᱛᱮᱜᱮ ᱱᱚᱰᱮ ᱯᱷᱩᱞᱟᱹᱣ ᱟᱠᱟᱱ ᱛᱤᱧᱟᱹ ᱞᱩᱴᱤ᱾ ᱤᱧᱟᱹᱜ ᱡᱷᱟᱞ ᱪᱟᱵᱟ᱾ ᱟᱢᱟᱜ ᱡᱷᱟᱞ ᱪᱟᱵᱟᱭᱮᱱ ᱛᱟᱢᱟ? ᱫᱚᱢᱮ ᱜᱮ ᱡᱷᱟᱞ ᱠᱟᱫᱟᱭ᱾ ᱛᱚ ᱴᱷᱤᱠ ᱜᱮᱭᱟ, ᱜᱟᱯᱟ ᱵᱚᱱ ᱧᱟᱯᱟᱢᱟ᱾ ᱛᱚ ᱜᱟᱯᱟ ᱚᱠᱟ ᱨᱮᱞᱮ ᱪᱟᱞᱟᱜᱼᱟ, ᱵᱟᱞᱮ ᱪᱟᱞᱟᱜᱼᱟ, ᱡᱷᱚᱛᱚ ᱜᱮᱯᱮ ᱧᱮᱧᱟᱢᱟ᱾ ᱛᱚ ᱴᱷᱤᱠ ᱜᱮᱭᱟ, ᱵᱟᱭ ᱵᱟᱭ᱾